ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱨ ᱜᱟᱛᱮ ᱠᱚ, ᱠᱚᱢᱮᱱᱴ ᱛᱟᱵᱚᱱ ᱯᱮ, ᱞᱟᱭᱤᱵᱷ ᱤᱧ ᱦᱮᱡ ᱟᱠᱟᱱ ᱛᱟᱵᱚᱱᱟ᱾ ᱟᱨ ᱱᱚᱜᱼᱚ ᱱᱚᱝᱠᱟᱱ ᱵᱤᱨ ᱥᱮᱫ ᱱᱟᱥᱮᱱᱟᱜ ᱠᱚᱴᱷᱤᱱ ᱫᱟᱜ ᱟᱠᱟᱫᱟᱭ᱾ 3 ᱵᱟᱡᱮ ᱥᱮᱫ ᱠᱷᱚᱱᱟᱜ ᱟᱹᱰᱤ ᱥᱚᱠᱛᱚᱭ ᱫᱟᱜ ᱠᱮᱫᱟᱭ ᱟᱞᱮ ᱱᱚᱛᱮ᱾ ᱱᱚᱜᱼᱚ ᱱᱚᱝᱠᱟ ᱵᱤᱨ ᱥᱮᱫ ᱠᱷᱚᱱᱟᱜ ᱫᱟᱜ ᱢᱟ ᱞᱤᱸᱜᱤᱜ ᱠᱟᱱᱟ ᱫᱚᱢᱮ᱾ ᱛᱤᱱ ᱥᱟᱺᱜᱤᱧ ᱠᱷᱚᱱᱟᱜ ᱫᱟᱜ ᱦᱤᱡᱩᱜ ᱠᱟᱱᱟ? ᱛᱮᱸᱜᱮ ᱛᱮᱸᱜᱮ᱾ ᱛᱤᱱ ᱥᱟᱺᱜᱤᱧ ᱠᱷᱚᱱᱟᱜ ᱫᱟᱜ ᱦᱤᱡᱩᱜ ᱠᱟᱱᱟ ᱭᱟ? ᱦᱮᱸ? ᱵᱚᱛᱚᱨ ᱞᱮᱱᱟᱢ? ᱵᱚᱛᱚᱨ ᱞᱮᱱᱟᱢ? ᱪᱮᱫᱟᱜ? ᱞᱟᱹᱭ ᱠᱮᱭᱟᱹᱧ, ᱪᱟᱹᱞᱩ ᱠᱮᱫᱟ ᱱᱚᱝᱠᱟ᱾ ᱪᱮᱫᱟᱜ ᱫᱚᱢ ᱵᱚᱛᱚᱨᱚᱜ ᱠᱟᱱᱟ? ᱫᱟᱜ ᱮᱫᱟᱭ ᱦᱟᱸᱜ, ᱟᱹᱰᱤ ᱥᱟᱺᱜᱤᱧ ᱜᱮ ᱵᱤᱨ ᱥᱮᱫ ᱤᱧ ᱵᱚᱞᱚ ᱤᱫᱤᱜ ᱠᱟᱱᱟ᱾ ᱵᱤᱨ ᱡᱟᱹᱲᱤ, ᱥᱮᱨᱢᱟ ᱡᱟᱹᱲᱤ ᱫᱚ ᱫᱤᱱᱟᱹᱢ ᱜᱮ ᱦᱤᱡᱩᱜ ᱠᱟᱱᱟ ᱥᱮ, ᱚᱱᱟ ᱦᱚᱛᱮᱡ ᱛᱮ ᱱᱟᱥᱮᱱᱟᱜ ᱠᱟᱹᱴᱤᱡ ᱜᱚᱱᱰᱚᱜᱳᱞᱚᱜ ᱠᱟᱱᱟ᱾ ᱫᱤᱱᱟᱹᱢ ᱜᱮ ᱡᱩᱫᱤ ᱫᱟᱜᱟᱭ, ᱛᱚ ᱪᱮᱫ ᱚᱵᱚᱥᱛᱟ ᱦᱩᱭᱩᱜᱼᱟ ᱫᱤᱥᱚᱢ ᱫᱷᱩᱸᱛ ᱠᱚ? ᱱᱚᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱪᱮᱫᱠᱟ ᱫᱟᱜ ᱞᱤᱸᱜᱤᱱ ᱠᱟᱱᱟ, ᱧᱮᱞ ᱛᱟᱵᱚᱱ ᱯᱮ᱾ ᱱᱚᱜᱼᱚᱭ ᱱᱟᱹᱭ ᱜᱟᱰᱟ ᱫᱟᱜ ᱞᱮᱠᱟ ᱧᱮᱞᱚᱜ ᱠᱟᱱᱟ᱾ ᱱᱚᱣᱟ ᱫᱚ ᱯᱩᱨᱟᱹ ᱵᱤᱨ ᱥᱮᱫ ᱠᱷᱚᱱᱟᱜ ᱦᱮᱡ ᱟᱠᱟᱱᱟ᱾ ᱟᱱᱚᱱᱫᱚ ᱵᱤᱦᱟᱨᱤ, ᱡᱚᱦᱟᱨ ᱜᱮ ᱫᱤᱫᱤ᱾ ᱫᱤᱫᱤ ᱫᱚ ᱵᱟᱝ ᱠᱟᱹᱱᱟᱹᱧ, ᱫᱟᱫᱟ ᱠᱟᱹᱱᱟᱹᱧ᱾ ᱟᱱᱚᱱᱫᱚ ᱵᱤᱦᱟᱨ, ᱡᱚᱦᱟᱨ ᱜᱮ, ᱡᱚᱦᱟᱨ ᱜᱮ, ᱤᱧ ᱯᱟᱦᱴᱟ ᱠᱷᱚᱱᱟᱜ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱟᱞᱮᱭᱟᱜ ᱱᱚᱣᱟ ᱞᱟᱭᱤᱵᱷ ᱨᱮ ᱠᱞᱤᱭᱟᱨ ᱪᱷᱚᱵᱤ ᱵᱟᱭ ᱦᱤᱡᱩᱜ ᱠᱟᱱᱟ ᱥᱮ ᱪᱮᱫ? ᱠᱚᱴᱷᱤᱱ ᱫᱟᱜ ᱟᱠᱟᱫᱟᱭ ᱟᱞᱮ ᱥᱮᱫ᱾ ᱱᱚᱜᱼᱚᱭ ᱱᱤᱛ ᱜᱷᱟᱹᱲᱤᱡ ᱠᱚᱴᱷᱤᱱ ᱫᱟᱜ ᱟᱠᱟᱫᱟᱭ᱾ ᱟᱨ ᱟᱱᱚᱱᱫᱚ ᱵᱤᱦᱟᱨ, ᱞᱟᱹᱭ ᱛᱟᱵᱚᱱ ᱢᱮ, ᱪᱮᱫ ᱞᱮᱠᱟ ᱢᱮᱱᱟᱜ ᱯᱮᱭᱟ? ᱟᱹᱰᱤ ᱢᱚᱡᱽ ᱜᱮᱭᱟ ᱯᱮ ᱥᱮ ᱵᱟᱝ? ᱪᱮᱫ ᱞᱮᱠᱟ ᱢᱮᱱᱟᱜ ᱯᱮᱭᱟ ᱫᱟᱫᱟ? ᱟᱹᱰᱤ ᱢᱚᱡᱽ ᱜᱮᱭᱟᱞᱮ᱾ ᱥᱚᱱᱛᱳᱥᱤ ᱢᱟᱨᱟᱱᱰᱤ, ᱟᱭᱢᱟ ᱫᱤᱱ ᱯᱚᱨ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ ᱥᱚᱱᱛᱳᱥᱤ ᱢᱟᱨᱟᱱᱰᱤ, ᱞᱟᱹᱭ ᱛᱟᱵᱚᱱ ᱢᱮ᱾ ᱟᱱᱚᱱᱫᱚ ᱵᱤᱦᱟᱨ, ᱤᱧ ᱦᱚᱸ ᱴᱷᱤᱠ ᱜᱮ᱾ ᱟᱪᱪᱷᱟ, ᱟᱹᱰᱤ ᱵᱮᱥ, ᱟᱞᱮ ᱦᱚᱸ ᱱᱟᱯᱟᱭ ᱜᱮᱭᱟᱞᱮ᱾ ᱟᱨ ᱥᱚᱱᱛᱳᱥᱤ ᱢᱟᱨᱟᱱᱰᱤ, ᱟᱹᱰᱤ ᱫᱤᱱ, ᱟᱭᱢᱟ ᱫᱤᱱ ᱛᱟᱭᱱᱚᱢ ᱦᱟᱸᱜ ᱤᱧᱟᱹᱜ ᱞᱟᱭᱤᱵᱷ ᱨᱮᱢ ᱥᱮᱴᱮᱨ ᱟᱠᱟᱱᱟ, ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ᱾ ᱥᱟᱶᱛᱮ ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ? ᱚᱣᱟᱱ ᱞᱟᱭᱤᱠ ᱰᱚᱱ, ᱟᱹᱰᱤ ᱟᱹᱰᱤ ᱥᱟᱨᱦᱟᱣ ᱞᱟᱭᱤᱠ ᱞᱟᱹᱜᱤᱫ ᱛᱮ᱾ ᱟᱨ ᱡᱟᱦᱟᱸᱭ ᱠᱚ ᱪᱮᱱᱮᱞ ᱨᱮᱯᱮ ᱡᱚᱲᱟᱜ ᱠᱟᱱ ᱛᱟᱵᱚᱱᱟ, ᱡᱩᱫᱤ ᱯᱟᱞᱮ ᱯᱮ ᱱᱟᱣᱟ ᱜᱮ ᱠᱷᱟᱱ, ᱟᱯᱮ ᱠᱚᱦᱚᱸ ᱥᱟᱵᱥᱠᱨᱟᱭᱤᱵ ᱛᱟᱵᱚᱱ ᱯᱮ, ᱥᱟᱶᱛᱮ ᱞᱟᱭᱤᱠ ᱦᱚᱸ ᱞᱟᱭᱤᱠ ᱛᱟᱨᱟᱭ ᱛᱟᱵᱚᱱ ᱯᱮ, ᱥᱟᱶᱛᱮ ᱥᱟᱯᱳᱨᱴ ᱠᱚ ᱮᱢᱚᱜ ᱛᱟᱵᱚᱱ ᱯᱮ, ᱦᱮᱸ ᱥᱮ᱾ ᱟᱨ ᱱᱚᱛᱮ ᱟᱞᱮᱭᱟᱜ ᱵᱤᱨ ᱱᱟᱯᱟᱭ ᱜᱮ ᱫᱟᱫᱟ᱾ ᱟᱪᱪᱷᱟ, ᱟᱹᱰᱤ ᱵᱮᱥ, ᱟᱞᱮ ᱦᱚᱸ ᱱᱟᱯᱟᱭ ᱜᱮᱭᱟᱞᱮ᱾ ᱟᱨ ᱱᱚᱣᱟ ᱫᱚ ᱟᱞᱮᱭᱟᱜ, ᱪᱮᱫ ᱠᱚ ᱢᱮᱱᱟ, ᱵᱤᱨ ᱠᱟᱱ ᱛᱟᱞᱮᱭᱟ᱾ ᱟᱨ ᱱᱚᱱᱛᱮ ᱠᱷᱚᱱᱟᱜ ᱠᱚᱴᱷᱤᱱ ᱡᱳᱨ ᱠᱷᱟᱱᱤᱠ ᱞᱟᱦᱟ ᱨᱮᱜᱮ ᱦᱟᱸᱜ ᱮ ᱫᱟᱜ ᱟᱠᱟᱫᱟᱭ᱾ ᱫᱟᱜ ᱞᱤᱸᱜᱤᱱ ᱠᱟᱱᱟ, ᱧᱮᱞ ᱫᱟᱯᱮ ᱪᱮᱫ ᱞᱮᱠᱟ ᱞᱤᱸᱜᱤᱱ, ᱰᱤᱥᱴᱟᱵ ᱮᱫ ᱛᱤᱧᱟᱹ᱾ ᱱᱚᱣᱟ ᱡᱟᱭᱜᱟ ᱨᱮᱦᱚᱸ ᱡᱩᱫᱤ ᱴᱟᱣᱟᱨ ᱮ ᱰᱤᱥᱴᱟᱵᱟ᱾ ᱟᱨ ᱠᱚᱫᱚ ᱢᱚᱡᱽ ᱵᱟᱲᱟ ᱜᱮ ᱫᱟᱫᱟ? ᱦᱮᱸ, ᱟᱹᱰᱤ ᱢᱚᱡᱽ ᱜᱮᱭᱟᱞᱮ, ᱯᱷᱮᱢᱮᱞᱤ ᱨᱮ ᱥᱟᱱᱟᱢ ᱜᱮ ᱟᱹᱰᱤ ᱢᱚᱡᱽ ᱜᱮᱭᱟᱞᱮ, ᱱᱟᱯᱟᱭ ᱜᱮᱭᱟᱞᱮ ᱡᱷᱚᱛᱚ ᱠᱚᱜᱮ᱾ ᱪᱟᱥ ᱠᱟᱹᱢᱤ ᱠᱚ ᱦᱟᱞᱮ ᱜᱮ ᱦᱟᱸᱜ ᱞᱮ ᱢᱩᱪᱟᱹᱫ ᱟᱠᱟᱫᱟ᱾ ᱟᱨ ᱚᱱᱟ ᱦᱚᱛᱮᱡ ᱛᱮ ᱠᱟᱹᱴᱤᱡ ᱱᱟᱯᱟᱭ ᱜᱮ ᱵᱩᱡᱷᱟᱹᱜ ᱠᱟᱱᱟ, ᱟᱨ ᱵᱟᱝᱠᱷᱟᱱ ᱫᱚ ᱥᱮ ᱫᱤᱱᱟᱹᱢ ᱦᱟᱸᱜ ᱪᱮᱫ ᱠᱚ ᱞᱚᱥᱚᱫ ᱠᱚᱨᱮ ᱫᱚᱢᱮ ᱠᱟᱹᱢᱤ ᱵᱟᱲᱟ ᱦᱩᱭᱩᱜ ᱠᱟᱱ ᱛᱟᱦᱮᱸᱫ, ᱮᱱᱛᱮ ᱨᱮᱦᱚᱸ ᱨᱤᱞ ᱵᱷᱤᱰᱤᱭᱳ ᱠᱚ ᱵᱮᱱᱟᱣ ᱦᱩᱭᱩᱜ ᱠᱟᱱ ᱛᱟᱦᱮᱸᱫ ᱚᱱᱟ ᱞᱚᱥᱚᱫ ᱠᱚᱨᱮ ᱦᱚᱸ᱾ ᱛᱩᱫ ᱠᱟᱹᱢᱤ, ᱨᱚᱦᱚᱭ ᱠᱟᱹᱢᱤ ᱠᱚ ᱥᱟᱶ ᱥᱟᱶ ᱛᱮᱜᱮ ᱚᱱᱠᱟ ᱠᱟᱛᱮᱫ ᱜᱮ ᱵᱷᱤᱰᱤᱭᱳ ᱠᱚ ᱰᱟᱞᱟᱣ ᱤᱫᱤ ᱦᱩᱭ ᱠᱟᱱᱟ᱾ ᱟᱫᱚ ᱠᱟᱹᱢᱤ ᱠᱚᱫᱚ ᱦᱟᱸᱜ ᱟᱹᱛᱩ ᱫᱤᱥᱚᱢ ᱨᱮᱱᱟᱜ ᱢᱮ ᱵᱟᱲᱟᱭ ᱜᱮᱭᱟ ᱯᱮ ᱦᱟᱸᱜ, ᱵᱟᱝ ᱢᱩᱪᱟᱹᱫᱚᱜ ᱜᱮᱭᱟ᱾ ᱮᱱᱛᱮ ᱨᱮᱦᱚᱸ ᱪᱮᱫ ᱠᱚ ᱞᱟᱹᱭᱟ, ᱦᱮᱲᱦᱮᱫ ᱠᱟᱹᱢᱤ ᱠᱚ ᱟᱨᱦᱚᱸ ᱮᱦᱚᱵᱚᱜᱼᱟ᱾ ᱱᱚᱣᱟ ᱠᱟᱹᱢᱤ ᱫᱚ ᱡᱤᱭᱚᱱ ᱵᱷᱳᱨ, ᱡᱮᱫᱤᱱ ᱟᱵᱚᱱᱟᱜ ᱡᱤᱣᱤ ᱡᱟᱹᱛᱤ ᱦᱚᱲᱢᱚ ᱵᱮᱥ ᱛᱮ ᱛᱟᱦᱮᱱᱟ, ᱤᱱᱫᱤᱱ ᱫᱚ ᱦᱟᱸᱜ ᱡᱟᱦᱟᱱᱟᱜ ᱵᱟᱝ ᱡᱟᱦᱟᱱᱟᱜ ᱠᱟᱹᱢᱤ ᱨᱮᱜᱮ ᱵᱚ ᱛᱟᱦᱮᱱ ᱜᱮᱭᱟ, ᱦᱮᱸ ᱥᱮ? ᱠᱟᱹᱢᱤ ᱫᱚ ᱵᱟᱭ ᱢᱩᱪᱟᱹᱫᱚᱜᱼᱟ᱾ ᱢᱩᱪᱟᱹᱫᱚᱜᱼᱟ ᱩᱱᱨᱮ ᱟᱵᱚ ᱱᱚᱣᱟ ᱫᱷᱩᱲᱤ ᱫᱷᱟᱹᱨᱛᱤ ᱠᱷᱚᱱᱟᱜ ᱡᱚᱠᱷᱚᱱ ᱜᱮᱵᱚᱱ ᱥᱟᱦᱟᱜᱼᱟ ᱥᱮ, ᱛᱚᱠᱷᱚᱱ ᱜᱮ ᱠᱟᱹᱢᱤ ᱠᱚ ᱯᱩᱨᱟᱹ᱾ ᱟᱫᱚ ᱪᱤᱞᱤ ᱨᱟᱲ ᱵᱟᱲᱟᱧ ᱠᱟᱱᱟ, ᱵᱚᱛᱚᱨ ᱦᱚᱪᱚᱧ ᱠᱟᱱᱟ ᱥᱮ ᱪᱤᱞᱤ? ᱵᱟᱝ, ᱛᱚᱠᱷᱚᱱ ᱜᱮ ᱦᱟᱸᱜ ᱟᱫᱚ ᱢᱩᱪᱟᱹᱫᱚᱜᱼᱟ᱾ ᱟᱨ ᱵᱟᱝᱠᱷᱟᱱ ᱡᱮᱫᱤᱱ ᱱᱚᱣᱟ ᱦᱚᱭ ᱦᱟᱥᱟ ᱡᱤᱣᱤ ᱦᱚᱲᱢᱚ ᱛᱟᱦᱮᱱᱟ, ᱤᱱᱫᱤᱱ ᱫᱚ ᱡᱟᱦᱟᱱᱟᱜ ᱵᱟᱝ ᱡᱟᱦᱟᱱᱟᱜ ᱠᱟᱹᱢᱤ ᱟᱠᱟ ᱜᱮ ᱛᱟᱦᱮᱱ ᱦᱩᱭᱩᱜ ᱛᱟᱵᱚᱱᱟ᱾ ᱟᱹᱛᱩ ᱫᱤᱥᱚᱢ ᱨᱮᱱ ᱫᱚ ᱪᱟᱥᱵᱟᱥ ᱠᱟᱹᱢᱤ, ᱚᱠᱚᱭ ᱪᱟᱹᱠᱨᱤ ᱵᱟᱹᱠᱨᱤ, ᱱᱚᱠᱨᱤ ᱵᱟᱹᱠᱨᱤ ᱦᱚᱲ ᱠᱚᱫᱚ ᱫᱤᱱᱟᱹᱢ ᱰᱤᱭᱩᱴᱤ ᱨᱮ ᱡᱮᱭᱟᱱ ᱟᱠᱟ ᱛᱟᱦᱮᱸ ᱦᱩᱭᱩᱜ ᱛᱟᱠᱚᱣᱟ᱾ ᱵᱟᱝᱟ ᱫᱟᱫᱟ, ᱚᱱᱟ ᱥᱟᱹᱨᱤ ᱜᱮ᱾ ᱣᱟᱦᱟ ᱵᱷᱤᱰᱤᱭᱳ ᱟᱹᱰᱤ ᱵᱮᱥ ᱛᱟᱦᱮᱸ ᱠᱟᱱᱟ ᱛᱟᱢᱟ? ᱢᱟᱦᱟ ᱵᱷᱤᱰᱤᱭᱳ, ᱚᱠᱟᱴᱟᱜ ᱵᱷᱤᱰᱤᱭᱳ ᱟᱹᱰᱤ ᱵᱮᱥ ᱛᱟᱦᱮᱸ ᱠᱟᱱ ᱛᱤᱧᱟ ᱥᱮ ᱵᱟᱹᱲᱤᱡ ᱤᱧ ᱵᱮᱱᱟᱣ ᱠᱟᱫᱟ ᱪᱮᱛᱟ? ᱞᱟᱹᱭᱟᱹᱧ ᱛᱟᱵᱚᱱ ᱯᱮ ᱦᱟᱸᱜ, ᱤᱧ ᱚᱠᱟ ᱦᱚᱸ ᱵᱟᱹᱧ ᱵᱩᱡᱽ ᱫᱟᱲᱮᱭᱟᱜ ᱠᱷᱟᱱ᱾ ᱡᱩᱫᱤ ᱵᱟᱹᱲᱤᱡ ᱵᱷᱤᱰᱤᱭᱳ ᱠᱚ ᱛᱟᱦᱮᱱ ᱠᱷᱟᱱ ᱦᱟᱸᱜ ᱤᱠᱟᱹᱧ ᱛᱟᱵᱚᱱᱟᱯᱮ᱾ ᱟᱨ ᱚᱠᱟᱴᱟᱜ ᱵᱷᱤᱰᱤᱭᱳ ᱵᱮᱥ ᱛᱟᱦᱮᱸ ᱠᱟᱱᱟ ᱫᱟᱫᱟ, ᱚᱱᱟ ᱥᱟᱹᱨᱤ ᱢᱟᱦᱟ ᱵᱷᱤᱰᱤᱭᱳ ᱟᱹᱰᱤ ᱵᱮᱥ ᱛᱟᱦᱮᱸ ᱠᱟᱱ ᱛᱟᱢᱟ᱾ ᱚᱠᱟᱴᱟᱜ ᱵᱷᱤᱰᱤᱭᱳ? ᱵᱷᱤᱰᱤᱭᱳ ᱢᱟ ᱟᱹᱰᱤ ᱜᱟᱱ ᱜᱮ ᱦᱩᱭ ᱟᱠᱟᱱᱟ ᱦᱟᱸᱜ᱾ ᱟᱨ ᱞᱚᱥᱚᱫ ᱨᱮᱭᱟᱜ ᱵᱷᱤᱰᱤᱭᱳ ᱯᱟᱞᱮ ᱚᱱᱟᱴᱟᱜ ᱜᱮ ᱵᱷᱟᱭᱨᱟᱞ ᱞᱮᱱᱟ, 4 ᱞᱟᱠᱷ ᱛᱤᱱᱟᱹᱜ, 40,000 ᱞᱮᱠᱟ ᱪᱟᱣ ᱞᱮᱱᱟ᱾ ᱥᱟᱫᱤ ᱣᱟᱞᱟ, ᱥᱟᱫᱤ ᱣᱟᱞᱟ ᱵᱷᱤᱰᱤᱭᱳ᱾ ᱥᱟᱫᱤ ᱣᱟᱞᱟ ᱵᱷᱤᱰᱤᱭᱳ, ᱚᱠᱟᱴᱟᱜ ᱥᱟᱫᱤ ᱣᱟᱞᱟ ᱵᱷᱤᱰᱤᱭᱳ ᱛᱟᱦᱮᱸ ᱠᱟᱱ ᱛᱤᱧᱟᱹ ᱦᱟᱸᱜ, ᱵᱟᱹᱧ ᱩᱭᱦᱟᱹᱨ ᱫᱟᱲᱮᱭᱟᱜ ᱠᱟᱱᱟ᱾ ᱫᱟᱫᱟ, ᱟᱢᱟᱜ ᱟᱹᱛᱩ ᱫᱤᱥᱚᱢ ᱫᱚ ᱚᱠᱟᱨᱮ? ᱦᱤᱲᱤᱧ ᱠᱤᱫᱟᱹᱧ᱾ ᱟᱪᱪᱷᱟ, ᱤᱧᱟᱹᱜ ᱟᱹᱛᱩ ᱫᱤᱥᱚᱢ ᱫᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ ᱨᱮᱭᱟᱜ ᱯᱚᱥᱪᱤᱢ ᱢᱮᱫᱽᱱᱟᱯᱩᱨ ᱰᱤᱥᱴᱨᱤᱠᱴ ᱠᱟᱱ ᱛᱟᱞᱮᱭᱟ᱾ ᱥᱟᱫᱤ ᱣᱟᱞᱟ ᱵᱷᱤᱰᱤᱭᱳ᱾ ᱵᱷᱤᱰᱤᱭᱳ ᱠᱚᱫᱚ ᱟᱹᱰᱤ ᱯᱷᱟᱱᱤ ᱢᱩᱢᱮᱱᱴ ᱵᱷᱤᱰᱤᱭᱳ ᱠᱚᱜᱮ ᱛᱟᱦᱮᱱᱟ ᱦᱟᱸᱜ, ᱟᱨ ᱡᱚᱛᱚ ᱜᱮ ᱟᱯᱮ ᱠᱚ ᱠᱩᱥᱤ ᱞᱟᱹᱜᱤᱫ ᱜᱮ ᱦᱟᱸᱜ ᱵᱷᱤᱰᱤᱭᱳ ᱠᱚ, ᱪᱮᱫ ᱠᱚ ᱞᱟᱹᱭᱟ, ᱠᱩᱨᱩᱢᱩᱴᱩ ᱨᱮ ᱢᱮᱱᱟᱧ ᱛᱟᱵᱚᱱᱟ ᱦᱟᱸᱜ, ᱡᱟᱛᱮ ᱟᱯᱮ ᱠᱚᱦᱚᱸ ᱯᱮ ᱠᱩᱥᱤ ᱫᱟᱲᱮᱭᱟᱜᱼᱟ, ᱢᱤᱫ ᱵᱮᱲᱟ ᱧᱮᱞ ᱠᱟᱛᱮ ᱦᱚᱸ ᱢᱤᱫᱴᱟᱝ ᱨᱟᱹᱥᱠᱟᱹ ᱵᱚᱱ ᱟᱸᱜᱚᱪ ᱫᱟᱲᱮᱭᱟᱜᱼᱟ᱾ ᱵᱷᱤᱰᱤᱭᱳ ᱠᱚᱫᱚ ᱚᱱᱟ ᱩᱫᱽᱫᱮᱥᱥᱚ ᱠᱟᱛᱮ ᱜᱮ ᱵᱟᱹᱲᱛᱤᱧ ᱵᱮᱱᱟᱣ ᱛᱟᱵᱚᱱ ᱜᱮᱭᱟ᱾ ᱟᱨ ᱱᱟᱥᱮ ᱱᱟᱥᱮ ᱯᱷᱟᱱᱤ ᱢᱩᱢᱮᱱᱴ ᱠᱚ ᱠᱟᱹᱴᱤᱡ ᱩᱭᱦᱟᱹᱨ ᱫᱤᱥᱟᱹ ᱫᱚᱦᱚ ᱠᱟᱛᱮ ᱜᱮ ᱦᱟᱸᱜ ᱵᱷᱤᱰᱤᱭᱳ ᱠᱚᱫᱚ ᱥᱩᱴ ᱵᱟᱲᱟ ᱦᱩᱭᱩᱜ ᱜᱮᱭᱟ᱾ ᱟᱫᱚ ᱴᱟᱭᱤᱢ ᱠᱚ, ᱡᱷᱚᱛᱚ ᱠᱷᱚᱱᱟᱜ ᱠᱟᱛᱷᱟ ᱦᱩᱭᱩᱜ ᱠᱟᱱᱟ, ᱴᱟᱭᱤᱢ ᱠᱚ ᱥᱮᱭ ᱵᱟᱭ ᱧᱟᱢᱚᱜᱼᱟ᱾ ᱴᱟᱭᱤᱢ ᱠᱚ ᱵᱮᱥ ᱫᱷᱟᱨᱟ ᱧᱟᱢ ᱞᱮᱱᱠᱷᱟᱱ ᱥᱮ ᱵᱷᱤᱰᱤᱭᱳ ᱠᱚᱫᱚ ᱵᱮᱥ ᱵᱮᱥ ᱜᱮ, ᱢᱟᱱᱮ ᱪᱮᱫ ᱠᱚ ᱞᱟᱹᱭᱟ ᱠᱚ, ᱤᱪᱪᱷᱟᱹ ᱫᱚ ᱢᱮᱱᱟᱜᱼᱟ ᱡᱮ ᱵᱮᱥ ᱵᱮᱥ ᱵᱷᱤᱰᱤᱭᱳ ᱵᱮᱱᱟᱣ ᱦᱚᱪᱚ, ᱡᱟᱦᱟᱸᱭ ᱧᱮᱞᱟᱭ ᱩᱱᱤ ᱦᱚᱸ ᱠᱟᱹᱴᱤᱡ ᱟᱭᱟᱜ ᱢᱚᱱᱮ ᱡᱤᱣᱤ ᱧᱮᱞ ᱠᱟᱛᱮ ᱨᱮᱦᱚᱸ ᱢᱤᱫᱴᱟᱝ ᱯᱷᱟᱱᱤ ᱢᱩᱢᱮᱱᱴ ᱧᱮᱞ ᱞᱮᱠᱷᱟᱱ ᱠᱟᱹᱴᱤᱡ ᱞᱟᱸᱫᱟ ᱧᱚᱜ ᱮ ᱵᱩᱡᱷᱟᱹᱣ ᱢᱟᱭ, ᱠᱟᱹᱴᱤᱡ ᱦᱚᱲᱢᱚ ᱠᱚᱦᱚᱸ ᱵᱮᱥ ᱮ ᱵᱩᱡᱷᱟᱹᱣᱟᱭ᱾ ᱟᱨ ᱵᱟᱝᱠᱷᱟᱱ ᱛᱚ ᱟᱵᱚ ᱫᱚᱵᱚᱱ ᱵᱟᱲᱟᱭᱟ ᱦᱟᱸᱜ ᱥᱟᱨᱟ ᱜᱷᱟᱹᱲᱤ ᱦᱟᱱᱟ ᱱᱟᱣᱟ ᱡᱷᱟᱢᱮᱞᱟ ᱴᱮᱱᱥᱮᱱ ᱨᱮ ᱛᱟᱦᱮᱱᱟᱵᱚᱱ, ᱵᱟᱝᱟ? ᱟᱨ ᱞᱟᱭᱤᱠ ᱫᱚ ᱪᱤᱠᱟᱹᱭᱮᱱ ᱛᱤᱧᱟ? ᱞᱟᱭᱤᱠ ᱫᱚ ᱵᱚᱱᱫᱚᱭᱮᱱ ᱛᱤᱧᱟ ᱯᱟᱞᱮᱱ ᱥᱮ ᱪᱮᱫ? ᱞᱟᱭᱤᱠ ᱠᱚᱫᱚ ᱵᱟᱭ ᱧᱮᱞᱚᱜ ᱠᱟᱱ ᱛᱤᱧ ᱫᱚ᱾ ᱪᱮᱫ ᱠᱚᱧ ᱴᱤᱯᱟᱹᱣ ᱮᱢᱟᱱᱟᱫᱟ ᱥᱮ ᱪᱮᱫ? ᱵᱟᱝᱠᱷᱟᱱ ᱞᱟᱭᱤᱠ ᱠᱚᱫᱚ ᱦᱟᱸᱜ ᱧᱮᱞ ᱠᱚᱜᱼᱟ᱾ ᱪᱮᱫ ᱠᱚᱪᱚ ᱦᱟᱸᱜ ᱤᱧ, ᱪᱮᱫ ᱠᱚᱪᱚᱧ ᱴᱟᱪ ᱠᱟᱣᱫᱟ ᱪᱮ ᱪᱮᱫ ᱪᱚ᱾ ᱟᱹᱰᱤ ᱫᱩᱠ ᱨᱮᱭᱟᱜ ᱢᱤᱫᱴᱟᱝ ᱠᱟᱛᱷᱟ ᱛᱟᱦᱮᱸ ᱠᱟᱱᱟ ᱤᱧ ᱯᱟᱦᱴᱟ ᱠᱷᱚᱱᱟᱜ᱾ ᱢᱟᱱᱮ ᱠᱤᱪᱷᱩ ᱫᱤᱱ ᱞᱟᱦᱟ ᱨᱮᱜᱮ ᱦᱟᱸᱜ ᱢᱳᱵᱟᱭᱤᱞ ᱜᱚᱱᱰᱚᱜᱳᱞ ᱞᱮᱱᱟ᱾ ᱪᱮᱫ ᱞᱮᱠᱟ, ᱥᱮᱨᱢᱟ ᱨᱮᱱᱟᱜ ᱡᱟᱦᱟᱸ, ᱪᱮᱫ ᱠᱚ ᱞᱟᱹᱭᱟ ᱠᱚ, ᱵᱤᱡᱽᱞᱤ᱾ ᱫᱟᱫᱟ, ᱞᱟᱭᱤᱵᱷ ᱫᱚ ᱛᱤᱱ ᱜᱷᱟᱹᱲᱤᱢ ᱪᱟᱞᱟᱣᱟ? ᱞᱟᱭᱤᱵᱷ ᱫᱚ ᱦᱟᱸᱜ ᱦᱚᱸᱜᱼᱚ ᱱᱚᱝᱠᱟ ᱥᱚᱢᱚᱭ ᱠᱚᱧ ᱧᱟᱢ ᱞᱮᱠᱷᱟᱱ ᱜᱤᱧ ᱪᱟᱞᱟᱣ ᱛᱟᱵᱚᱱᱟ᱾ ᱛᱤᱱ ᱜᱷᱟᱹᱲᱤ ᱱᱤᱛᱚᱜ ᱤᱧ ᱛᱟᱦᱮᱱ ᱠᱟᱱᱟ ᱦᱟᱸᱜ, ᱪᱮᱫ ᱠᱚ ᱞᱟᱹᱭᱟ ᱠᱚ, ᱟᱨᱥᱟᱞ ᱛᱤᱱ ᱜᱷᱟᱹᱲᱤ ᱛᱟᱦᱮᱱ ᱠᱟᱱᱟ ᱦᱟᱸᱜ, ᱩᱱ ᱜᱷᱟᱹᱲᱤ ᱫᱚ ᱦᱟᱸᱜ ᱤᱧ ᱛᱟᱦᱮᱱ ᱠᱟᱱ ᱛᱟᱵᱚᱱᱟ᱾ ᱥᱚᱢᱚᱭ ᱠᱚᱜᱮ ᱵᱟᱹᱧ ᱧᱟᱢ ᱫᱟᱲᱮᱭᱟᱜ ᱠᱟᱱᱟ, ᱚᱱᱟ ᱦᱚᱛᱮᱡ ᱛᱮ᱾ ᱵᱟᱝᱠᱷᱟᱱ ᱟᱨ ᱜᱷᱟᱱᱮᱧ ᱢᱚᱱᱮᱭᱟ ᱡᱮ ᱵᱟᱱᱟ ᱦᱚᱲ ᱦᱟᱸᱜ ᱞᱟᱭᱤᱵᱷ ᱞᱤᱧ ᱛᱟᱦᱮᱱᱟ, ᱚᱱᱟ ᱥᱚᱢᱚᱭ ᱦᱚᱸ ᱵᱟᱝᱞᱤᱧ ᱠᱩᱲᱟᱹᱣ ᱫᱟᱲᱮᱭᱟᱜ ᱠᱟᱱᱟ᱾ ᱠᱟᱹᱢᱤ ᱠᱚ ᱴᱩᱠᱴᱟᱠ ᱦᱩᱭᱩᱜ ᱠᱟᱱ ᱜᱮᱭᱟ, ᱟᱨ ᱟᱭᱳ ᱦᱚᱲ ᱟᱛᱮᱫ ᱛᱟᱦᱮᱸ ᱢᱟᱱᱮ ᱥᱚᱢᱚᱭ ᱠᱚᱨᱮᱱᱟᱜ ᱢᱤᱫᱴᱟᱝ ᱵᱮᱯᱟᱨ ᱛᱟᱦᱮᱱᱟ᱾ ᱵᱟᱱᱟ ᱦᱚᱲ ᱦᱮᱡ ᱫᱚᱞᱤᱧ ᱦᱤᱡᱩᱜᱼᱟ ᱦᱟᱸᱜ ᱠᱷᱟᱱ, ᱚᱱᱟᱜᱮ ᱛᱤᱥ ᱦᱟᱸᱜ ᱤᱧ ᱜᱚᱴᱟᱭ ᱛᱟᱵᱚᱱᱟ, ᱢᱤᱫ ᱫᱤᱱ ᱵᱟᱱᱟ ᱦᱚᱲ ᱦᱟᱸᱜ ᱞᱤᱧ ᱦᱤᱡᱩᱜ ᱟᱹᱞᱤᱧ ᱞᱟᱭᱤᱵᱷ ᱨᱮ᱾ ᱤᱧ ᱜᱮ ᱦᱟᱢᱮᱥᱟ ᱤᱧ ᱮᱠᱞᱟ ᱜᱮᱯᱮ ᱧᱮᱞ ᱟᱠᱟᱫᱤᱧᱟ ᱞᱟᱭᱤᱵᱷ ᱨᱮᱜᱮᱧ ᱦᱤᱡᱩᱜ ᱠᱟᱱ ᱛᱟᱵᱚᱱᱟ, ᱦᱮᱸ ᱥᱮ᱾ ᱟᱨ ᱵᱟᱱᱟ ᱦᱚᱲ ᱞᱤᱧ ᱦᱤᱡᱩᱜᱼᱟ, ᱯᱮᱱᱮ ᱦᱚᱲ ᱜᱮᱞᱮ ᱦᱤᱡᱩᱜᱼᱟ, ᱵᱤᱴᱤ ᱦᱚᱸ ᱥᱟᱶ ᱨᱮᱞᱤᱧ ᱟᱹᱜᱩ ᱛᱚᱨᱟᱭᱮᱭᱟ᱾ ᱟᱨ ᱤᱧᱤᱡ ᱣᱟᱭᱤᱯᱷ ᱡᱟᱦᱟᱸ ᱠᱟᱱᱟᱭ, ᱩᱱᱤ ᱦᱚᱸ ᱦᱟᱸᱜ ᱥᱟᱶ ᱨᱤᱧ ᱟᱹᱜᱩ ᱛᱚᱨᱟᱭᱮᱭᱟ᱾ ᱢᱤᱫ ᱫᱤᱱ ᱫᱚᱞᱤᱧ ᱦᱤᱡᱩᱜ ᱜᱮᱭᱟ ᱦᱟᱸᱜ, ᱚᱱᱟ ᱫᱚ ᱚᱠᱟᱴᱟᱜ ᱫᱤᱱ ᱦᱟᱸᱜ ᱵᱟᱹᱧ ᱞᱟᱹᱭ ᱫᱟᱲᱮᱭᱟᱛᱟᱵᱚᱱ ᱠᱟᱱᱟ᱾ ᱵᱟᱱᱟ ᱦᱚᱲᱟᱜ ᱥᱚᱢᱚᱭ ᱨᱮᱱᱟᱜ ᱢᱤᱫᱴᱟᱝ ᱵᱮᱯᱟᱨ ᱢᱮᱱᱟᱜᱼᱟ, ᱵᱟᱱᱟ ᱦᱚᱲᱟᱜ ᱥᱚᱢᱚᱭ ᱴᱟᱭᱤᱢ ᱢᱮᱱᱴᱮᱱ ᱠᱟᱛᱮ ᱦᱟᱸᱜ ᱤᱭᱟᱹ ᱦᱩᱭᱩᱜᱼᱟ᱾ ᱴᱷᱤᱠ ᱫᱟᱫᱟ, ᱢᱤᱫ ᱜᱷᱟᱹᱲᱤ ᱯᱚᱨᱮ ᱦᱤᱡᱩᱜ ᱠᱟᱹᱱᱟᱹᱧ᱾ ᱟᱪᱪᱷᱟ, ᱴᱷᱤᱠ ᱜᱮᱭᱟ ᱥᱚᱱᱛᱳᱥᱤ ᱢᱟᱨᱟᱱᱰᱤ, ᱟᱹᱰᱤ ᱟᱹᱰᱤ ᱥᱟᱨᱦᱟᱣ᱾ ᱫᱟᱫᱟ, ᱞᱟᱭᱤᱵᱷ ᱫᱚ ᱛᱤᱱ ᱜᱷᱟᱹᱲᱤ? ᱟᱪᱪᱷᱟ, ᱴᱷᱤᱠ ᱜᱮᱭᱟ, ᱴᱷᱤᱠ ᱜᱮᱭᱟ ᱦᱟᱸᱜ, ᱠᱟᱹᱢᱤ ᱠᱚ ᱢᱮᱱᱟᱜ ᱠᱷᱟᱱ ᱯᱷᱟᱥᱴᱮ ᱠᱟᱹᱢᱤ ᱠᱚᱦᱚᱸ ᱵᱚ ᱧᱮᱞ ᱛᱚᱨᱟᱭ ᱢᱟ ᱵᱟᱝᱟ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱤᱧ ᱯᱟᱦᱴᱟ ᱠᱷᱚᱱᱟᱜ᱾ ᱟᱹᱰᱤ ᱟᱹᱰᱤ ᱥᱟᱨᱦᱟᱣ, ᱚᱱᱛᱚᱨ ᱯᱮᱨᱮᱡ ᱥᱟᱨᱦᱟᱣ, ᱡᱮ ᱡᱚᱛᱚ ᱜᱷᱟᱹᱲᱤ ᱥᱚᱢᱚᱭᱮᱢ ᱧᱟᱢ ᱞᱮᱫᱟ, ᱤᱱᱟᱹ ᱜᱷᱟᱹᱲᱤ ᱨᱮᱦᱚᱸᱢ ᱠᱚᱢᱮᱱᱴ ᱟᱠᱟᱫ ᱛᱟᱵᱚᱱᱟ, ᱟᱹᱰᱤ ᱟᱹᱰᱤ ᱥᱟᱨᱦᱟᱣ᱾ ᱱᱤᱭᱟᱹ ᱞᱟᱹᱜᱤᱫ ᱛᱮ ᱠᱟᱹᱢᱤ ᱠᱚ ᱢᱮᱱᱟᱜ ᱠᱷᱟᱱ ᱫᱚ ᱠᱟᱹᱢᱤ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ, ᱟᱨ ᱵᱷᱤᱰᱤᱭᱳ ᱠᱚ ᱪᱮᱫ ᱞᱮᱠᱟ ᱯᱮ ᱧᱮᱞ ᱛᱟᱵᱚᱱᱟ, ᱚᱱᱟ ᱦᱚᱸ ᱵᱟᱲᱟᱭ ᱦᱚᱪᱚᱧ ᱛᱟᱵᱚᱱ ᱯᱮ᱾ ᱠᱚᱢᱮᱱᱴ ᱢᱟᱫᱽᱫᱷᱚᱢ ᱛᱮᱜᱮ ᱵᱮᱥ ᱦᱩᱭᱩᱜ ᱠᱟᱱᱟ ᱥᱮ ᱪᱮᱫ ᱞᱮᱠᱟ ᱦᱩᱭᱩᱜ ᱠᱟᱱᱟ, ᱦᱮᱸ ᱥᱮ? ᱱᱟᱯᱟᱭ ᱱᱟᱯᱟᱭ ᱵᱷᱤᱰᱤᱭᱳ ᱠᱚ ᱰᱟᱞᱟᱣ, ᱟᱯᱞᱳᱰ ᱨᱮᱭᱟᱜ ᱦᱚᱸ ᱤᱧᱟᱹᱜ ᱤᱪᱪᱷᱟᱹ ᱢᱮᱱᱟᱜ ᱛᱤᱧᱟᱹ᱾ ᱟᱨ ᱴᱟᱭᱤᱢ ᱠᱚᱨᱮᱱᱟᱜ, ᱟᱹᱛᱩ ᱫᱤᱥᱚᱢ ᱨᱮ ᱛᱟᱦᱮᱸ ᱞᱮᱱᱠᱷᱟᱱ, ᱟᱹᱛᱩ ᱫᱤᱥᱚᱢ ᱫᱚ ᱵᱟᱝ, ᱡᱟᱦᱟᱸ ᱡᱟᱭᱜᱟ ᱨᱮᱜᱮᱢ ᱛᱟᱦᱮᱱᱟ, ᱢᱤᱫᱴᱟᱝ ᱠᱟᱹᱢᱤ ᱠᱟᱡᱽ ᱨᱮᱵᱚ ᱛᱟᱦᱮᱱᱟ ᱥᱮ, ᱚᱱᱟ ᱦᱚᱛᱮᱡ ᱛᱮ, ᱢᱟᱱᱮ, ᱱᱚᱣᱟ ᱞᱟᱹᱜᱤᱫ ᱛᱮ ᱱᱤᱛ ᱫᱷᱟᱹᱵᱤᱡ ᱛᱮ ᱟᱨᱱᱤᱝ ᱵᱟᱝ ᱵᱚᱞᱚ ᱫᱷᱟᱹᱵᱤᱡ ᱫᱚ ᱦᱟᱸᱜ ᱯᱟᱨᱯᱷᱮᱠᱴᱞᱤ ᱴᱟᱭᱤᱢ ᱵᱟᱝ ᱮᱢ ᱜᱟᱱᱚᱜ ᱠᱟᱱᱟ᱾ ᱟᱨ ᱛᱟᱨᱯᱚᱨ ᱪᱮᱫ ᱠᱚ ᱞᱟᱹᱭᱟ ᱠᱚ, ᱟᱨᱱᱤᱝ ᱧᱟᱢ ᱞᱮᱱᱠᱷᱟᱱ ᱛᱟᱦᱚᱞᱮ ᱱᱚᱣᱟ ᱨᱮᱜᱮ ᱯᱩᱨᱟᱹ ᱫᱤᱥᱟᱹ ᱦᱩᱫᱤᱥ ᱠᱟᱛᱮ ᱦᱟᱸᱜ ᱵᱷᱤᱰᱤᱭᱳ ᱠᱚ ᱰᱟᱞᱟᱣ ᱦᱩᱭᱩᱜᱼᱟ, ᱵᱟᱝᱟ? ᱚᱱᱟ ᱦᱚᱛᱮᱡ ᱛᱮᱜᱮ ᱱᱚᱝᱠᱟ ᱛᱟᱞᱟ ᱛᱮᱜᱮ ᱦᱚᱸᱜᱼᱚᱭ 1.5 ᱵᱚᱪᱷᱚᱨ, 2 ᱵᱚᱪᱷᱚᱨ ᱞᱮᱠᱟ ᱵᱚᱱ ᱨᱟᱱᱤᱝ ᱠᱟᱫᱟ, ᱟᱨ ᱵᱚᱱ ᱤᱫᱤᱭᱟᱵᱚᱱ ᱦᱟᱸᱜ᱾ ᱡᱮᱫᱤᱱ ᱵᱚᱱ ᱛᱟᱦᱮᱱᱟ, ᱟᱵᱚᱣᱟᱜ ᱢᱟᱱᱮ ᱪᱮᱫ, ᱤᱭᱩᱴᱩᱵᱽ ᱢᱟᱫᱽᱫᱷᱚᱢ ᱛᱮ ᱠᱚᱱᱴᱟᱠᱴ ᱫᱚ ᱦᱟᱢᱮᱥᱟ ᱛᱟᱦᱮᱱ ᱛᱟᱵᱚᱱᱟ᱾ ᱵᱷᱤᱰᱤᱭᱳ ᱠᱚᱫᱚ ᱠᱚᱱᱴᱤᱱᱤᱭᱩ ᱜᱤᱧ ᱰᱟᱞᱟᱣ ᱛᱟᱵᱚᱱ ᱜᱮᱭᱟ᱾ ᱠᱳᱱᱳ ᱪᱟᱸᱫᱳ ᱵᱚᱸᱜᱟ ᱟᱥᱤᱨᱵᱟᱫᱽ ᱛᱮ ᱡᱩᱫᱤ ᱦᱚᱲᱢᱚ ᱵᱟᱹᱲᱤᱡ ᱠᱚ ᱵᱟᱝ ᱦᱩᱭᱩᱜ ᱛᱤᱧᱟ, ᱵᱮᱥ ᱡᱩᱫᱤᱧ ᱛᱟᱦᱮᱱᱟ, ᱠᱚᱱᱴᱤᱱᱤᱭᱩ ᱵᱷᱤᱰᱤᱭᱳ ᱫᱚ ᱦᱟᱸᱜ ᱤᱧ ᱟᱯᱞᱳᱰ ᱛᱟᱵᱚᱱ ᱜᱮᱭᱟ᱾ ᱟᱯᱮ ᱠᱚᱣᱟᱜ, ᱪᱮᱫᱟᱜ ᱥᱮ ᱟᱯᱮ ᱠᱚᱣᱟᱜ ᱟᱹᱰᱤ ᱟᱹᱰᱤ ᱥᱟᱯᱳᱨᱴ ᱢᱮᱱᱟᱜᱼᱟ ᱱᱚᱣᱟ ᱪᱮᱱᱮᱞ ᱨᱮ, ᱥᱟᱶᱛᱮ ᱟᱹᱰᱤ ᱦᱩᱰᱤᱧ ᱦᱩᱰᱤᱧ ᱠᱷᱚᱱᱟᱜ, ᱟᱹᱰᱤ ᱱᱚᱣᱟ ᱦᱩᱰᱤᱧ ᱪᱮᱱᱮᱞ ᱠᱷᱚᱱᱟᱜ ᱱᱤᱛᱚᱜ ᱱᱤᱱᱟᱹᱜ ᱴᱟ 3000 ᱯᱞᱟᱥ ᱨᱮ ᱪᱟᱞᱟᱜ ᱠᱟᱱᱟ ᱥᱟᱵᱥᱠᱨᱟᱭᱵᱟᱨ ᱠᱚ᱾ मेरा शेर बीच रोड पे। इधर जंगल है और उधर पानी। आज दोपहर से इतना ज़्यादा बारिश हुआ था ना, इसलिए अब मैंने सोचा आप लोगों को क्यों ना हमारा परिवेश जितना जंगल है इधर दिखाऊंगी। बैक कैमरा से देख लीजिए, इधर जंगल है। ये रोड है, जंगल का बीच बीच का रोड है और कच्चा रोड है। मछली खाने आया होगा? नहीं, मछली तो इधर नहीं मिलता है और सिर्फ पानी ही आ रहा है, कुछ नहीं, सिर्फ पानी आ रहा है। ये जंगल का है, फॉरेस्ट एरिया है, छोटा सा, ज़्यादा बड़ा नहीं है, छोटा सा। कभी कभी आ जाता है हाथी, और शेर नहीं है, और कुछ जंतु जानवर है। मैं तो इधर ज़्यादा दूर नहीं गया, सामने पे है। एनाकोंडा ना आएगा? एनाकोंडा नहीं है, एनाकोंडा नहीं है इधर। हाँ, एनाकोंडा तो इधर नहीं है। एनाकोंडा का बहुत फिल्म है ना, वो फॉरेस्ट, बहुत एनाकोंडा का बहुत फिल्म है, मैंने देखा था। ᱟᱨ ᱱᱚᱜᱼᱚ ᱱᱚᱝᱠᱟᱱ ᱮᱨᱤᱭᱟ ᱠᱟᱱ ᱛᱟᱞᱮᱭᱟ᱾ और इधर खेती का तरफ है, उधर पिच रोड है और ये कच्चा रोड है। हंसा मेरे शेर। जीना है तो सिर्फ दिल खुश के हंसना पड़ेगा। दिन भर काम कर लो, फिर 1-2 घंटा, 20-40 मिनट और दिल खुश के हंसना पड़ेगा। ये है ज़िंदगी, असली ज़िंदगी। दोस्तों के साथ हंसी खुशी के रहना चाहिए सभी लोगों को। ᱟᱨ ᱜᱟᱛᱮ ᱠᱚ ᱥᱟᱱᱟᱢ ᱠᱚᱜᱮ ᱠᱚᱢᱮᱱᱴ ᱛᱟᱵᱚᱱ ᱯᱮ ᱦᱟᱸᱜ, ᱦᱮᱸ ᱥᱮ? ᱟᱨ ᱠᱮᱢᱨᱟ ᱴᱟᱜ ᱠᱞᱤᱭᱟᱨ ᱵᱟᱭ ᱧᱮᱞᱚᱜ, कैमरा क्लियर नहीं दिखाई दे रहा है क्या? थोड़ा सा और इधर जाऊंगी। थोड़ा सा देखा है, अच्छा है अभी। ऐसा रखेगा तो देख, मेरे को दिखाई नहीं देगा, ऐसा रखेगा तो ठीक है, चलो जाएगा। अच्छी तरह से। और बताइए राहुल जी, कैसे हो? पहले पूछा नहीं मैंने, भूल ही गई हूँ। राहुल जी, बताओ कैसे हो, फैमिली पे कैसे हो? काका जी, मछली खाने नहीं, मछली को खिलौने आया लगता है कुछ। नहीं काका जी, मछली तो मिल नहीं रहा है इधर। इधर फॉरेस्ट एरिया ना, फॉरेस्ट, वो दोपहर का ज़्यादा पानी हुआ था, आज के सबसे ज़्यादा पानी हो गया, इसलिए पानी बहते हुए आ रहा है। और एक दिन ना एक दिन इधर से पूरा नदिया बन जाएगा। हर दिन आ रहा है ना इधर पूरा। ये कच्चा वाला रोड है अंदर जाने के लिए, फॉरेस्ट अंदर जाने, जंगल के जाने के लिए रोड है। ये कच्चा वाला रोड है, देख लीजिए, कोई पक्का रोड नहीं है। अपना जिंदगी जानवर खिलाओगे मछली को तुम, मुझे सब पता है ना। नहीं, ऐसा बात नहीं है। और बताइए काका जी, कैसे हो, पहले बताइए। बाद में तो हमारा लोग बातचीत तो होते रहते हैं। और बताइए, हालचाल क्या है पूरा फैमिली पे, और आप कैसे हो, पहले बताइए। और राहुल भाई चला गया क्या? कमेंट नहीं कर रहा है। और इतना लोग देख रहा है, बाकी तीन जन, अभी तो तीन जन हो गया। और थोड़ी देर पहले बहुत ज़्यादा आ रहा था, अभी तो तीन ही लोग, मैं और राहुल जी और काका जी और एक कौन है, अभी सिक्स हो गया। इतना लोग देख रहा है, कमेंट नहीं कर रहा है। कमेंट कीजिए, कमेंट कीजिए, आप लोग सभी लोग कमेंट कीजिए, मैं रिप्लाई दूंगी, सभी लोगों का कमेंट का रिप्लाई दूंगी। और बताइए। बढ़िया ब्रो, सब बढ़िया, तुम बताओ। अच्छा, मैं भी बढ़िया हूँ और फैमिली भी पूरा बढ़िया, अच्छा है, कोई दिक्कत नहीं है, पूरा फिट और बढ़िया चल रहा है अभी तक। भगवान की आशीर्वाद से ऐसा ही रहना चाहिए सभी लोगों को, क्योंकि अच्छा रहेगा तो सब कुछ अच्छा रहेगा, है कि नहीं? और हमारा दोस्त तो आया है अभी अभी, काका जी, और राहुल भाई चला गया क्या? भाई देखो, लोग तुम्हें कितना प्यार करते हैं। भाई, ये बात सच है। ऐसा ही सभी लोगों का प्यार करना चाहिए, सभी लोगों का साथ अच्छी तरह से बात करना चाहिए। और थोड़ा मेरे को तो ऐसा लगता है, मेरे अच्छी तरह से हिंदी नहीं बोल पा रहा हूँ, इसलिए बहुत लोग आ रहा है। कभी कभी देखता हूँ, सभी कमेंट नहीं कर रहा है, क्योंकि तुम्हारी फोटो को पप्पी दे रहा। ठीक बोला था मैं। ये पप्पी दे रहा है, इसलिए कमेंट नहीं कर रहा है। सच बताया आपने, सच बताया। चलो, तुम भी पप्पी दो। मेरी तरफ से सभी लोगों को प्यारा सा मेरे पप्पी छोड़ दिया, सभी अपने अपने ले लो। राहुल जी चला गया क्या? राहुल भाई, राहुल भाई चला गया। अभी तो शाम कितना हो रहा है टाइम? 5:51, 5:51 हो गया। ये वाली नहीं ब्रो, स्क्रीन को चुम्मा लो, ऐसा वाला क्या? मेरे मोबाइल को मैं भी चुम्मा ले रहा हूँ तो मेरे को शर्म आ रहा था। हाँ, हाँ, हाँ। कोई नया लोग, नया फ्रेंड आएगा तो वो सोचेगा, "ये कौन सा एनिमल है भाई?" देखो, 6 हो गया। हाँ, तुम्हारे चुम्मी के कारण। कभी कभी रहा है, एक लोग देख रहा है, कमेंट नहीं कर रहे हैं। और कोई तो कोई है, सिर्फ देख रहा है। देखिएगा, सब देख रहा है, क्योंकि कभी-कभी देखता हूँ लोगों को सिर्फ देखना। कोई ऐसा आदमी है कि कुछ-कुछ लोग है, सिर्फ देखेगा, लाइव को एंजॉय करेगा, कमेंट नहीं करेगा, देखेगा। देखो, 6 हो गया, हाँ, 6 हो गया और दो लोग हैं, काका जी और कोई तो है। हमारा फॉरेस्ट आप लोग देख लीजिए, जंगल का एरिया देख लीजिए। ये क्या बोलता है, ये पेड़ है, देख लीजिए, ये वो वाला पेड़ है, क्या बोलता है वो, साल पेड़ ना क्या बोलता है, मेरे को इतना पता नहीं है हिंदी से क्या बोलता है, बंगाली से साल गाछ बोलता है, साल। और इधर तो रोड है, कच्चा वाला रोड। जंगल में मछली के साथ मंगल आज नहीं भाई, मछली मिल नहीं रहा है। मछली तो इधर नहीं आएगा, मछली तो जंगल से कहाँ से आएगा मछली? मछली उधर तो नहीं मिलेगा ना, उधर बड़ा बड़ा डैम भी नहीं है और क्या बोलता है वो भी नहीं है। और मछली मिलेगा तो खेती का तरफ मचता है। देख ले, आप लोग भी देख लीजिए, ये कैसा लगा है। ये बालू है और ऐसा कैमरा लगाऊंगी तो देख लीजिए कैसा लग रहा है, फैंटास्टिक। और इधर देख लीजिए, ऐसा जा रहा है, बड़ा वाला नदी की जैसा लग रहा है। ये दोनों साइड जंगल और इधर, और मैं तो इधर बैठा हूँ। उधर खेती का साइड जंगल में तो हो गया और धीरे धीरे उधर जाऊंगी। उधर भी देख लीजिए आप लोग। धीरे धीरे चलना पड़ेगा। ऐसा कैमरा हिल रहा है ना, शेक हो रहा है कैमरा को, जो देखेगा वही अच्छा नहीं लगेगा, इसलिए। चांद छुपा बादल में। चांद नहीं दिखाई दे रहा है कुछ दिनों से पहले। मैं गाना गा रहा हूँ, चांद छुपा बादल में, सलमा के मेरी जानम। टेंग टेंग टेड़ेंग टेटेंग टेंग टेड़ेंग। रुकना पड़ेगा, रुकना पड़ेगा। 50% हो गया एयरटेल डिजिटल, 50% दिखाई दे रहा है।